ᱯᱳᱭᱞᱳ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱳᱥᱟᱞ ᱢᱤᱰᱤᱭᱟ ᱨᱮ ᱱᱤᱛᱚᱜ ᱧᱮᱞᱚᱜᱚᱜ ᱠᱟᱱᱟ, ᱥᱳᱥᱟᱞ ᱢᱤᱰᱤᱭᱟ ᱢᱮᱱᱫᱚ ᱤᱭᱩᱴᱩᱵᱽ ᱨᱮ, ᱥᱯᱮᱥᱟᱞᱤ ᱤᱭᱩᱴᱩᱵᱽ ᱠᱟᱛᱷᱟᱧ ᱞᱟᱹᱭᱟ᱾ ᱤᱭᱩᱴᱩᱵᱽ ᱨᱮ ᱱᱤᱛᱚᱜ ᱧᱮᱞᱚᱜᱚᱜ ᱠᱟᱱᱟ ᱟᱹᱰᱤᱜᱟᱱ ᱠᱚᱱᱴᱨᱳᱵᱷᱟᱨᱥᱤ ᱪᱟᱹᱞᱩ ᱟᱠᱟᱱᱟ, ᱟᱹᱰᱤᱜᱟᱱ ᱤᱫᱤ ᱠᱟᱛᱮᱫ, ᱟᱹᱰᱤᱜᱟᱱ ᱦᱚᱲᱟᱜ ᱠᱚᱱᱴᱨᱳᱵᱷᱟᱨᱥᱤ᱾ ᱛᱚ ᱠᱚᱱᱴᱨᱳᱵᱷᱟᱨᱥᱤ ᱢᱩᱪᱟᱹᱫᱚᱜᱼᱟ ᱪᱤᱠᱟᱹᱛᱮ? ᱢᱟᱱᱮ ᱛᱮᱦᱮᱧᱟᱜ ᱱᱚᱣᱟ ᱵᱷᱤᱰᱤᱭᱳ ᱵᱮᱱᱟᱣ ᱨᱮᱱᱟᱜ ᱩᱫᱽᱫᱮᱥᱥᱚ ᱫᱚ ᱱᱚᱣᱟ, ᱠᱚᱱᱴᱨᱳᱵᱷᱟᱨᱥᱤ ᱢᱩᱪᱟᱹᱫᱚᱜᱼᱟ ᱪᱤᱠᱟᱹᱛᱮ? ᱥᱤᱢᱯᱩᱞ ᱴᱨᱤᱠ ᱤᱧ ᱞᱟᱹᱭᱟᱯᱮ ᱠᱟᱱ ᱛᱟᱵᱚᱱᱟ᱾ ᱚᱱᱟ ᱴᱨᱤᱠ ᱡᱩᱫᱤ ᱵᱚᱱ ᱟᱯᱱᱟᱨᱟ, ᱛᱚᱵᱮ ᱫᱚ ᱠᱚᱱᱴᱨᱳᱵᱷᱟᱨᱥᱤ ᱢᱩᱪᱟᱹᱫᱚᱜᱼᱟ᱾ ᱢᱟᱱᱮ ᱡᱟᱦᱟᱸ ᱛᱤᱱᱟᱹᱜ ᱜᱮᱵᱚᱱ ᱛᱟᱯᱟᱢ ᱨᱮᱦᱚᱸ ᱚᱱᱟ ᱫᱚ ᱥᱚᱞᱵᱷᱚᱜᱼᱟ᱾ ᱥᱳᱥᱟᱞ ᱢᱤᱰᱤᱭᱟ ᱛᱟᱯᱟᱢ ᱫᱚ ᱟᱜ ᱥᱟᱨ ᱟᱛᱮᱫ ᱛᱟᱯᱟᱢ ᱫᱚ ᱵᱟᱝ ᱠᱟᱱᱟ᱾ ᱥᱳᱥᱟᱞ ᱢᱤᱰᱤᱭᱟ ᱛᱟᱯᱟᱢ ᱫᱚ ᱠᱟᱹᱯᱤ ᱛᱟᱞᱣᱟᱨ ᱠᱟᱛᱮᱫ ᱛᱟᱯᱟᱢ ᱫᱚ ᱵᱟᱝ ᱠᱟᱱᱟ ᱡᱮ ᱦᱚᱴᱚᱜ ᱮᱢ ᱢᱟᱜ ᱛᱚᱯᱟᱜ ᱜᱚᱫ ᱠᱟᱭᱟ, ᱦᱟᱹᱱᱤ ᱦᱟᱸᱜ ᱦᱟᱸᱰᱮ ᱠᱷᱚᱡ ᱵᱟᱱᱫᱩᱠ ᱛᱮ ᱴᱷᱩ ᱜᱚᱫ ᱠᱟᱢᱟᱭ, ᱱᱟᱹᱭ ᱜᱚᱡ ᱩᱛᱟᱹᱨᱚᱜᱼᱟᱭ, ᱦᱟᱹᱱᱤ ᱛᱩᱧ ᱟᱢᱟᱭ ᱥᱟᱨ ᱛᱮ, ᱦᱟᱸᱰᱮᱢ ᱯᱟᱨᱚᱢ ᱩᱛᱟᱹᱨᱚᱜᱼᱟ᱾ ᱚᱱᱠᱟ ᱫᱚ ᱦᱟᱸᱜ ᱵᱟᱝ ᱠᱟᱱᱟ ᱥᱳᱥᱟᱞ ᱢᱤᱰᱤᱭᱟ ᱛᱟᱯᱟᱢ ᱫᱚ᱾ ᱥᱳᱥᱟᱞ ᱢᱤᱰᱤᱭᱟ ᱛᱟᱯᱟᱢ ᱫᱚ ᱪᱮᱫ? ᱥᱳᱥᱟᱞ ᱢᱤᱰᱤᱭᱟ ᱨᱮᱫᱚ ᱨᱚᱲ ᱪᱮᱛᱟᱱ ᱨᱮ ᱛᱟᱯᱟᱢ᱾ ᱦᱟᱹᱱᱤ ᱪᱮᱫ ᱠᱚᱛᱟᱨ ᱦᱟᱸᱜ ᱵᱟᱹᱲᱤᱡ ᱵᱟᱹᱲᱤᱡ ᱮ ᱨᱚᱲ ᱠᱮᱜᱼᱟ, ᱱᱟᱹᱭ ᱪᱮᱫ ᱠᱚᱛᱟᱨ ᱦᱟᱸᱜ ᱵᱟᱹᱲᱤᱡ ᱵᱟᱹᱲᱤᱡ ᱮ ᱨᱚᱲ ᱠᱮᱜᱼᱟ᱾ ᱢᱮᱱᱫᱚ ᱥᱯᱮᱥᱟᱞᱤ ᱧᱩᱛᱩᱢ ᱠᱚᱫᱚ ᱚᱠᱚᱭᱟᱜ ᱦᱚᱸ ᱵᱟᱹᱧ ᱦᱟᱛᱟᱣᱟ, ᱡᱷᱚᱛᱚ ᱜᱮ ᱦᱟᱸᱜ ᱟᱵᱚ ᱠᱷᱮᱨᱣᱟᱲ ᱦᱚᱯᱚᱱ ᱦᱚᱯᱚᱱ ᱮᱨᱟ ᱟᱵᱚᱨᱮᱱ ᱦᱚᱲ ᱠᱚᱜᱮ ᱠᱟᱱᱟ ᱠᱚ, ᱚᱱᱟ ᱠᱷᱟᱹᱛᱤᱨ ᱚᱠᱚᱭᱟᱜ ᱠᱟᱛᱷᱟ ᱦᱚᱸ ᱵᱟᱹᱧ ᱞᱟᱹᱭᱟ᱾ ᱟᱭᱢᱟ ᱜᱟᱱ, ᱢᱤᱫ ᱦᱚᱲ ᱵᱟᱨ ᱦᱚᱲ ᱥᱩᱢᱩᱝ ᱫᱚ ᱵᱟᱝᱟ, ᱟᱹᱰᱤᱜᱟᱱ ᱢᱮᱱᱟᱜ ᱠᱚᱣᱟ ᱥᱳᱥᱟᱞ ᱢᱤᱰᱤᱭᱟ ᱨᱮ ᱛᱟᱯᱟᱢ ᱦᱚᱲ᱾ ᱛᱚ ᱤᱧᱟᱹᱜ ᱞᱟᱹᱭ ᱫᱚ ᱦᱩᱭᱩᱜ ᱠᱟᱱᱟ, ᱥᱳᱥᱟᱞ ᱢᱤᱰᱤᱭᱟ ᱨᱮᱱᱟᱜ ᱛᱟᱯᱟᱢ ᱫᱚ ᱡᱩᱫᱤ ᱠᱚᱢᱯᱨᱳᱢᱟᱭᱤᱡᱽ ᱫᱟᱲᱮᱭᱟᱜᱼᱟ ᱵᱚᱱ, ᱠᱚᱢᱯᱨᱳᱢᱟᱭᱤᱡᱽ ᱢᱮᱱᱫᱚ ᱟᱵᱚ ᱵᱷᱤᱛᱤᱨ ᱨᱮ ᱨᱚᱯᱚᱲ ᱟᱛᱮ ᱡᱩᱫᱤ ᱵᱚᱱ ᱠᱚᱢᱯᱨᱳᱢᱟᱭᱤᱡᱽ ᱫᱟᱲᱮᱭᱟᱜᱼᱟ, ᱚᱱᱟ ᱢᱤᱫ ᱥᱮᱱ ᱛᱮ ᱥᱚᱞᱵᱷᱚᱜᱼᱟ᱾ ᱟᱨ ᱵᱟᱠᱷᱟᱡ ᱫᱚ ᱵᱟᱨ ᱦᱚᱲ ᱛᱟᱯᱟᱢ ᱵᱷᱤᱛᱤᱨ ᱨᱮ ᱡᱩᱫᱤ ᱢᱤᱫ ᱦᱚᱲ ᱠᱟᱹᱴᱤᱡ ᱛᱟᱞᱟᱝ ᱵᱩᱡᱷᱟᱹᱣ ᱠᱟᱛᱮ ᱡᱩᱫᱤ ᱥᱟᱭᱞᱮᱱᱴᱚᱜᱼᱟᱭ, ᱤᱱᱠᱟᱹ ᱛᱮᱦᱚᱸ ᱥᱳᱥᱟᱞ ᱢᱤᱰᱤᱭᱟ ᱛᱟᱯᱟᱢ ᱫᱚ ᱠᱷᱚᱛᱚᱢᱚᱜᱼᱟ᱾ ᱥᱟᱹᱨᱤᱜᱮ, ᱥᱳᱥᱟᱞ ᱢᱤᱰᱤᱭᱟ ᱨᱮ ᱛᱟᱯᱟᱢ ᱠᱟᱛᱮ ᱟᱵᱚ ᱫᱚ ᱱᱳᱵᱮᱞ ᱯᱨᱟᱭᱤᱡᱽ ᱫᱚ ᱵᱟᱵᱚᱱ ᱧᱟᱢᱟ᱾ ᱱᱚᱣᱟ ᱫᱚ ᱩᱭᱦᱟᱹᱨ ᱫᱚᱦᱚ ᱠᱟᱜ ᱛᱟᱵᱚᱱ ᱯᱮ, ᱱᱳᱵᱮᱞ ᱯᱨᱟᱭᱤᱡᱽ ᱚᱱᱟ ᱠᱚᱫᱚ ᱦᱟᱸᱜ ᱵᱟᱵᱚᱱ ᱧᱟᱢᱟ, ᱥᱮ ᱢᱤᱫᱴᱟᱝ ᱟᱣᱟᱨᱰ ᱦᱚᱸ ᱵᱟᱵᱚᱱ ᱧᱟᱢᱟ᱾ ᱥᱳᱥᱟᱞ ᱢᱤᱰᱤᱭᱟ ᱨᱮ ᱛᱟᱯᱟᱢ ᱠᱟᱛᱮ ᱫᱚ ᱟᱵᱚ ᱥᱟᱶᱛᱟ ᱨᱮᱱᱟᱜ ᱜᱮᱵᱚᱱ ᱵᱟᱹᱲᱤᱡᱮᱜᱼᱟ᱾ ᱪᱮᱫ ᱞᱮᱠᱟ ᱵᱚᱱ ᱵᱟᱹᱲᱤᱡᱮᱜᱼᱟ? ᱟᱵᱚ ᱡᱟᱦᱟᱱᱟᱜ ᱜᱮ ᱠᱷᱟᱨᱟᱯ ᱠᱷᱟᱨᱟᱯ ᱠᱟᱛᱷᱟ ᱠᱚᱵᱚᱱ ᱞᱟᱹᱭ ᱠᱮᱜᱼᱟ ᱠᱤ ᱢᱤᱫᱴᱟᱝ ᱠᱚᱱᱴᱨᱳᱵᱷᱟᱨᱥᱤ ᱪᱮᱛᱟᱱ ᱛᱮᱵᱚᱱ ᱦᱮᱡ ᱮᱱᱟ, ᱛᱚᱵᱮ ᱚᱱᱟ ᱵᱷᱤᱰᱤᱭᱳ ᱟᱹᱰᱤ ᱜᱟᱱ ᱦᱚᱲ ᱠᱚ ᱧᱮᱞᱟ, ᱫᱤᱥᱚᱢ ᱡᱟᱠᱟᱛ ᱦᱚᱲ ᱠᱚ ᱧᱮᱞᱟ᱾ ᱛᱚ ᱫᱤᱥᱚᱢ ᱡᱟᱠᱟᱛ ᱦᱚᱲ, ᱢᱟᱱᱮ ᱩᱱᱤ ᱦᱚᱲ ᱠᱚ ᱴᱷᱤᱠᱟᱹᱭᱟ, ᱱᱩᱭ ᱫᱚ ᱱᱚᱝᱠᱟᱱᱟ, ᱱᱩᱭᱟᱜ ᱢᱮᱱᱴᱟᱞᱤᱴᱤ ᱫᱚ ᱱᱚᱝᱠᱟᱱᱟ᱾ ᱢᱟᱱᱮ ᱤᱱᱰᱟᱭᱨᱮᱠᱴᱞᱤ ᱩᱱᱤ ᱦᱚᱲ ᱫᱚ ᱵᱟᱹᱲᱤᱡ ᱠᱚ ᱢᱚᱱᱮᱭᱮᱭᱟ᱾ ᱟᱵᱚ ᱜᱮᱥᱮ ᱵᱚᱱ ᱞᱟᱹᱭᱟ, ᱵᱟᱝᱟ ᱟᱹᱰᱤ ᱵᱮᱥ ᱠᱚ ᱢᱚᱱᱮᱧ ᱠᱟᱱᱟ, ᱵᱟᱝᱟ, ᱤᱱᱰᱟᱭᱨᱮᱠᱴᱞᱤ ᱩᱱᱤ ᱦᱚᱲ ᱫᱚ ᱵᱟᱹᱲᱤᱡ ᱠᱚ ᱢᱚᱱᱮᱭᱮ ᱠᱟᱱᱟ᱾ ᱢᱟᱱᱮ ᱚᱱᱟ ᱫᱚ ᱦᱟᱸᱜ ᱵᱟᱵᱚᱱ ᱴᱷᱤᱠᱟᱹ ᱫᱟᱲᱮᱭᱟᱜᱼᱟ᱾ ᱟᱫᱚ ᱡᱩᱫᱤ ᱠᱚᱢᱮᱱᱴ ᱠᱚᱵᱚᱱ ᱧᱮᱞᱟ, ᱠᱚᱢᱮᱱᱴ ᱠᱚᱨᱮ ᱠᱷᱚᱡ ᱜᱮᱵᱚᱱ ᱴᱷᱤᱠᱟᱹ ᱫᱟᱲᱮᱭᱟᱜᱼᱟ, ᱟᱪᱪᱷᱟ, ᱛᱤᱱᱟᱹᱜ ᱦᱚᱲ ᱵᱟᱹᱲᱤᱡ ᱠᱚ ᱢᱚᱱᱮᱭᱮ ᱠᱟᱱᱟ, ᱛᱤᱱᱟᱹᱜ ᱦᱚᱲ ᱫᱚ ᱵᱮᱥ ᱠᱚ ᱢᱚᱱᱮᱭᱮ ᱠᱟᱱᱟ᱾ ᱡᱩᱫᱤ ᱟᱵᱚ ᱡᱟᱦᱟᱸ ᱵᱷᱤᱰᱤᱭᱳ ᱵᱚᱱ ᱟᱲᱟᱜᱮᱜᱼᱟ, ᱚᱱᱟ ᱞᱟᱛᱟᱨ ᱨᱮ ᱡᱟᱦᱟᱸ ᱜᱮ ᱠᱚᱢᱮᱱᱴ ᱦᱤᱡᱩᱜ ᱠᱟᱱᱟ, 10, 15, 20, 25, ᱡᱟᱦᱟᱸ ᱛᱤᱱᱟᱹᱜ ᱜᱮ ᱠᱚᱢᱮᱱᱴ ᱦᱤᱡᱩᱜ ᱠᱟᱱᱟ, ᱡᱩᱫᱤ ᱚᱱᱟ ᱠᱚᱢᱮᱱᱴ ᱵᱚᱱ ᱯᱟᱲᱦᱟᱣᱟ, ᱠᱚᱢᱮᱱᱴ ᱯᱟᱲᱦᱟᱣ ᱠᱷᱚᱱ ᱜᱮᱵᱚᱱ ᱵᱟᱲᱟᱭ ᱫᱟᱲᱮᱭᱟᱜᱼᱟ ᱱᱚᱣᱟ ᱫᱚ ᱛᱤᱱᱟᱹᱜ ᱦᱟᱸᱜ ᱠᱚ ᱥᱟᱯᱳᱨᱴᱤᱝ ᱠᱟᱱᱟ, ᱛᱤᱱᱟᱹᱜ ᱵᱟᱠᱚ ᱥᱟᱯᱳᱨᱴᱤᱝ ᱠᱟᱱᱟ᱾ ᱡᱩᱫᱤ ᱵᱟᱠᱚ ᱥᱟᱯᱳᱨᱴᱤᱝ ᱠᱟᱱᱟ, ᱛᱚᱵᱮ ᱫᱚ ᱪᱮᱫ ᱠᱷᱟᱹᱛᱤᱨ ᱟᱫᱚ ᱠᱚᱱᱴᱨᱳᱵᱷᱟᱨᱥᱤ ᱪᱮᱛᱟᱱ ᱛᱤᱧ ᱥᱮᱱᱚᱜᱼᱟ? ᱟᱫᱚ ᱠᱟᱹᱴᱤᱡ ᱵᱩᱡᱷᱟᱹᱣ ᱫᱚᱨᱠᱟᱨ, ᱵᱩᱡᱷᱟᱹᱣ ᱠᱟᱛᱮᱫ ᱡᱩᱫᱤ ᱥᱟᱭᱞᱮᱱᱴ ᱵᱚᱱ ᱛᱟᱦᱮᱱᱟ, ᱮᱴᱠᱮᱴᱚᱬᱮ ᱪᱮᱫ ᱦᱚᱸ ᱵᱟᱹᱱᱩᱜᱼᱟ᱾ ᱟᱨ ᱡᱩᱫᱤ ᱠᱚ ᱥᱟᱯᱳᱨᱴᱤᱝ ᱠᱟᱱᱟ ᱟᱨ ᱡᱩᱫᱤᱧ ᱠᱚᱱᱴᱨᱳᱵᱷᱟᱨᱥᱤᱜ ᱠᱟᱱ ᱜᱮᱭᱟ, ᱮᱱᱛᱮ ᱨᱮᱦᱚᱸ ᱥᱟᱭᱞᱮᱱᱴ ᱛᱟᱦᱮᱸ ᱫᱚ ᱫᱚᱨᱠᱟᱨᱚᱜ ᱠᱟᱱᱟ᱾ ᱠᱚᱱᱴᱨᱳᱵᱷᱟᱨᱥᱤ ᱠᱟᱛᱮᱫ ᱫᱚ ᱡᱟᱦᱟᱸ ᱞᱮᱠᱟᱧ ᱞᱟᱹᱭ ᱠᱮᱜᱼᱟ, ᱟᱣᱟᱨᱰ ᱠᱚᱫᱚ ᱵᱟᱵᱚᱱ ᱧᱟᱢᱟ᱾ ᱠᱚᱱᱴᱨᱳᱵᱷᱟᱨᱥᱤ ᱠᱟᱛᱮᱫ ᱫᱚ ᱟᱵᱚᱣᱟᱜ ᱜᱮ ᱠᱷᱟᱨᱟᱯᱚᱜᱼᱟ᱾ ᱡᱟᱦᱟᱸ ᱞᱮᱠᱟ ᱛᱟᱞᱟᱨᱮ ᱪᱷᱟᱯᱨᱟ ᱪᱷᱟᱯᱨᱤ ᱵᱚᱱ ᱵᱷᱟᱭᱨᱟᱞ ᱠᱮᱫ ᱠᱚᱣᱟ ᱟᱨ ᱵᱟᱝ ᱠᱚᱱᱴᱨᱳᱵᱷᱟᱨᱥᱤ ᱪᱮᱛᱟᱱ ᱛᱮᱠᱚ ᱦᱮᱡ ᱮᱱᱟ, ᱪᱷᱟᱯᱨᱟ ᱪᱷᱟᱯᱨᱤ ᱡᱟᱦᱟᱸ ᱠᱚᱜᱮ, ᱪᱷᱟᱯᱨᱟ ᱪᱷᱟᱯᱨᱤ ᱮᱱᱮᱡ ᱛᱮ ᱢᱟᱱᱮ ᱩᱱᱠᱩ ᱫᱚᱠᱚ ᱵᱷᱟᱹᱵᱤᱭᱟ ᱟᱞᱮ ᱞᱮ ᱧᱩᱛᱩᱢᱚᱜ ᱠᱟᱱᱟ, ᱵᱷᱟᱭᱨᱟᱞᱚᱜ ᱠᱟᱱᱟᱞᱮ, ᱡᱷᱚᱛᱚ ᱦᱚᱲ ᱠᱚ ᱧᱮᱞᱮᱫ ᱞᱮᱭᱟ, ᱥᱮᱞᱯᱷᱤ ᱠᱚᱠᱚ ᱩᱴᱷᱟᱹᱜ ᱠᱟᱱᱟ, ᱡᱟᱦᱟᱸᱭ ᱦᱚᱸ ᱠᱟᱹᱴᱤᱡ ᱠᱚ ᱴᱷᱤᱠᱟᱹ ᱠᱟᱜ ᱞᱮᱭᱟ᱾ ᱢᱮᱱᱠᱷᱟᱱ ᱫᱤᱥᱚᱢ ᱡᱟᱠᱟᱛ ᱦᱚᱲ ᱚᱱᱟ ᱵᱷᱤᱰᱤᱭᱳ ᱠᱚ ᱧᱮᱞᱮᱜᱼᱟ, ᱫᱤᱥᱚᱢ ᱡᱟᱠᱟᱛ ᱨᱤᱱ ᱦᱚᱲ ᱟᱢᱟᱜ ᱠᱟᱹᱢᱤ ᱠᱚ ᱧᱮᱞ ᱠᱮᱜᱼᱟ, ᱟᱢ ᱫᱚ ᱱᱚᱜᱼᱚᱭ ᱱᱚᱝᱠᱟᱢ ᱠᱟᱹᱢᱤᱭᱟ, ᱟᱢᱟᱜ ᱠᱟᱹᱢᱤ ᱫᱚ ᱱᱚᱜᱼᱚᱭ ᱱᱚᱣᱟ᱾ ᱚᱸᱰᱮ ᱫᱚ ᱤᱡᱽᱡᱚᱛ ᱫᱚ ᱵᱟᱝ ᱧᱟᱢᱚᱜᱼᱟ, ᱚᱱᱟ ᱫᱚ ᱤᱡᱽᱡᱚᱛ ᱫᱚ ᱵᱟᱠᱚ ᱢᱮᱛᱟᱜᱼᱟ, ᱚᱱᱟ ᱫᱚ ᱟᱢ ᱠᱷᱟᱨᱟᱯ ᱮᱢ ᱠᱟᱹᱢᱤ ᱠᱟᱫ ᱠᱷᱟᱹᱛᱤᱨ ᱟᱢ ᱫᱚᱠᱚ ᱴᱷᱤᱠᱟᱹ ᱠᱟᱜ ᱢᱮ᱾ ᱢᱟᱱᱮ ᱵᱟᱨ ᱨᱚᱠᱚᱢ ᱛᱮ ᱧᱩᱛᱩᱢ ᱫᱚ ᱟᱨᱡᱟᱜᱼᱟ, ᱢᱤᱫᱴᱟᱝ ᱵᱮᱥ ᱛᱮ, ᱢᱤᱫᱴᱟᱝ ᱵᱟᱹᱲᱤᱡ ᱛᱮ᱾ ᱟᱢ ᱡᱩᱫᱤ ᱦᱚᱲ ᱛᱟᱞᱟᱨᱮᱢ ᱤᱡᱟ, ᱛᱚᱵᱮ ᱦᱚᱸ ᱟᱢ ᱠᱚ ᱧᱩᱛᱩᱢ ᱢᱮᱭᱟ, ᱟᱹᱛᱩ ᱨᱮ ᱵᱤᱪᱟᱹᱨᱟᱢᱟ ᱠᱚ᱾ ᱟᱨ ᱟᱹᱛᱩ ᱨᱮᱠᱚ ᱵᱤᱪᱟᱹᱨᱟᱢᱟ ᱱᱚᱣᱟ ᱠᱷᱟᱹᱛᱤᱨ, ᱟᱢ ᱪᱮᱫ ᱠᱷᱟᱹᱛᱤᱨ ᱦᱚᱲ ᱛᱟᱞᱟᱨᱮᱢ ᱤᱡ ᱠᱮᱜᱼᱟ, ᱡᱷᱚᱛᱚ ᱦᱚᱲ ᱚᱱᱠᱟᱛᱮ ᱩᱢᱩᱜ ᱠᱚ ᱥᱮᱱᱚᱜ ᱠᱟᱱᱟ, ᱛᱩᱯᱩᱱ ᱠᱚ ᱥᱮᱱᱚᱜ ᱠᱟᱱᱟ, ᱟᱢ ᱪᱮᱫ ᱠᱷᱟᱹᱛᱤᱨᱮᱢ ᱤᱡ ᱠᱮᱜᱼᱟ? ᱟᱫᱚ ᱟᱢ ᱫᱚᱢ ᱢᱚᱱᱮᱭᱟ ᱵᱟᱝᱟ ᱤᱧ ᱠᱚ ᱵᱤᱪᱟᱹᱨ ᱠᱟᱣᱫᱤᱧᱟ, ᱢᱟᱱᱮ ᱤᱧ ᱫᱚᱠᱚ ᱠᱩᱥᱤ ᱠᱟᱣᱫᱤᱧᱟ, ᱚᱱᱟ ᱠᱷᱟᱹᱛᱤᱨ ᱠᱚ ᱵᱤᱪᱟᱹᱨ ᱠᱟᱣᱫᱤᱧᱟ᱾ ᱵᱟᱝᱟ, ᱟᱢ ᱫᱚ ᱦᱚᱲ ᱛᱟᱞᱟᱨᱮᱢ ᱤᱡ ᱠᱮᱫ ᱠᱷᱟᱹᱛᱤᱨ ᱟᱢ ᱫᱚᱠᱚ ᱵᱤᱪᱟᱹᱨ ᱠᱟᱣᱫ ᱢᱮᱭᱟ᱾ ᱟᱨ ᱢᱤᱫ ᱦᱚᱲ ᱫᱚ ᱵᱮᱥᱟᱜ ᱠᱟᱹᱢᱤ ᱠᱟᱛᱮᱫ, ᱢᱤᱫ ᱦᱚᱲ ᱨᱮᱸᱜᱮᱡ ᱦᱚᱲᱮ ᱥᱟᱦᱟᱡᱽᱡᱚ ᱠᱮᱫᱮᱭᱟᱭ, ᱟᱨ ᱵᱟᱠᱷᱟᱡ ᱫᱚ ᱢᱤᱫᱴᱟᱝ ᱡᱟᱦᱟᱸᱭ ᱜᱮ ᱢᱤᱫᱴᱟᱝ ᱨᱩᱣᱟᱹᱜ ᱦᱚᱲᱮ ᱵᱮᱥ ᱯᱷᱟᱨᱪᱟ ᱠᱮᱫᱮᱭᱟ ᱰᱟᱠᱛᱚᱨ ᱠᱷᱟᱱᱟ ᱤᱫᱤ ᱠᱟᱛᱮᱫ, ᱵᱮᱥ ᱠᱟᱹᱢᱤ ᱵᱚᱱ ᱢᱮᱱᱮᱜᱼᱟ, ᱢᱤᱫᱴᱟᱝ ᱵᱟᱹᱲᱤᱡ ᱠᱟᱹᱢᱤ, ᱢᱤᱫᱴᱟᱝ ᱵᱮᱥ ᱠᱟᱹᱢᱤ᱾ ᱛᱚ ᱚᱱᱮ ᱚᱱᱠᱟᱱ ᱵᱮᱥ ᱠᱟᱹᱢᱤ ᱠᱟᱛᱮᱫ ᱦᱚᱸ ᱧᱩᱛᱩᱢ ᱟᱨᱡᱟᱜ ᱜᱮᱭᱟ᱾ ᱛᱚ ᱚᱠᱟ ᱵᱚᱱ ᱫᱚᱨᱠᱟᱨᱚᱜ ᱠᱟᱱᱟ, ᱵᱮᱥ ᱠᱟᱹᱢᱤ ᱥᱮ ᱵᱟᱹᱲᱤᱡ ᱠᱟᱹᱢᱤ? ᱛᱚ ᱠᱟᱛᱷᱟ ᱫᱚ ᱦᱩᱭᱩᱜ ᱠᱟᱱᱟ ᱱᱚᱣᱟ, ᱟᱞᱚᱵᱚᱱ ᱢᱚᱱᱮ ᱢᱟ ᱤᱧ ᱫᱚ ᱦᱟᱸᱜ ᱵᱟᱹᱲᱤᱡ ᱠᱟᱹᱢᱤ ᱛᱮ ᱧᱩᱛᱩᱢᱤᱧ ᱟᱨᱡᱟᱣ ᱠᱟᱜᱼᱟ, ᱡᱷᱚᱛᱚ ᱦᱚᱲ ᱠᱚ ᱠᱩᱥᱤᱭᱟᱹᱧ ᱠᱟᱱᱟ, ᱚᱱᱠᱟ ᱠᱟᱛᱷᱟ ᱫᱚ ᱵᱟᱝ᱾ ᱢᱤᱫᱴᱟᱝ ᱢᱟᱱᱮ ᱟᱹᱰᱤ ᱜᱟᱹᱦᱤᱨ ᱧᱚᱜ ᱠᱟᱛᱷᱟᱧ ᱞᱟᱹᱭᱟ, ᱜᱟᱹᱦᱤᱨ ᱧᱚᱜ ᱠᱟᱛᱷᱟ ᱫᱚ, ᱠᱚᱲᱟ ᱠᱩᱲᱤ ᱟᱹᱰᱤ ᱜᱟᱱ ᱵᱚᱱ ᱠᱷᱟᱹᱯᱟᱹᱨᱤᱜ ᱠᱟᱱᱟ, ᱟᱹᱰᱤ ᱜᱟᱱ ᱵᱚᱱ ᱛᱟᱯᱟᱢ ᱠᱟᱱᱟ, ᱱᱚᱣᱟ ᱠᱚᱦᱚᱸ ᱵᱚᱱ ᱧᱮᱞ ᱧᱚᱜᱮᱫ ᱜᱮᱭᱟ᱾ ᱟᱫᱚ ᱱᱚᱣᱟ ᱫᱚ ᱱᱚᱝᱠᱟᱜ ᱠᱟᱱᱟ ᱠᱟᱛᱷᱟᱴᱟ, ᱡᱩᱫᱤ ᱢᱤᱫ ᱦᱚᱲ, ᱢᱟᱱᱮ ᱠᱩᱲᱤ ᱛᱟᱹᱱᱤᱡ ᱡᱩᱫᱤ ᱵᱩᱡᱷᱟᱹᱣᱮᱱᱟᱭ ᱱᱩᱭ ᱠᱚᱲᱟ ᱥᱟᱞᱟᱜ ᱵᱟᱹᱧ ᱛᱟᱯᱟᱢᱟ, ᱛᱚᱵᱮ ᱦᱚᱸ ᱥᱟᱭᱞᱮᱱᱴᱚᱜᱼᱟ᱾ ᱡᱩᱫᱤ ᱠᱚᱲᱟᱭ ᱵᱩᱡᱷᱟᱹᱣᱮᱱᱟᱭ ᱱᱩᱭ ᱠᱩᱲᱤ ᱥᱟᱞᱟᱜ ᱵᱟᱹᱧ ᱛᱟᱯᱟᱢᱟ, ᱛᱚᱵᱮ ᱦᱚᱸ ᱥᱟᱭᱞᱮᱱᱴᱚᱜᱼᱟ᱾ ᱡᱩᱫᱤ ᱵᱟᱵᱚᱱ ᱵᱩᱡᱷᱟᱹᱣ ᱞᱮᱜᱼᱟ, ᱵᱟᱵᱚᱱ ᱢᱤᱭᱩᱪᱩᱣᱟᱞ ᱞᱮᱜᱼᱟ, ᱵᱟᱵᱚᱱ ᱠᱚᱢᱯᱨᱚᱢᱟᱭᱤᱡᱽ ᱞᱮᱜᱼᱟ, ᱛᱚᱵᱮ ᱪᱮᱫ ᱪᱤᱠᱟᱹᱜᱼᱟ? ᱱᱚᱝᱠᱟ ᱜᱮ ᱪᱟᱹᱞᱩᱜᱼᱟ᱾ ᱡᱩᱫᱤ ᱟᱵᱚ ᱞᱮᱠᱟᱜᱮ ᱡᱩᱫᱤ ᱫᱤᱥᱚᱢ ᱨᱤᱱ ᱦᱚᱲ ᱠᱚ ᱩᱭᱦᱟᱹᱨ ᱠᱮᱭᱟ, ᱛᱚᱵᱮ ᱢᱟ ᱡᱷᱚᱛᱚ ᱦᱚᱲ ᱵᱚᱱ ᱜᱚᱯᱚᱡ ᱠᱚᱜᱼᱟ᱾ ᱟᱵᱚ ᱞᱮᱠᱟ ᱡᱩᱫᱤ ᱵᱷᱟᱨᱚᱛ ᱯᱟᱠᱤᱥᱛᱟᱱ ᱛᱮᱦᱮᱧᱮ ᱩᱭᱦᱟᱹᱨ ᱠᱮᱭᱟᱭ, ᱛᱚᱵᱮ ᱫᱚ ᱛᱮᱦᱮᱧ ᱫᱷᱟᱹᱵᱤᱡ ᱛᱮ ᱡᱟᱦᱟᱸ ᱡᱮ ᱚᱯᱟᱨᱮᱥᱚᱱ ᱥᱤᱸᱫᱩᱨ ᱪᱟᱹᱞᱩ ᱞᱮᱱᱟ, ᱚᱱᱟ ᱫᱚ ᱵᱟᱝ ᱠᱷᱚᱛᱚᱢ ᱠᱚᱜᱼᱟ᱾ ᱟᱨ ᱵᱟᱝ ᱠᱷᱚᱛᱚᱢ ᱠᱚᱜ ᱠᱷᱟᱱ ᱞᱟᱠᱷ ᱞᱟᱠᱷ ᱦᱟᱡᱟᱨ ᱦᱟᱡᱟᱨ ᱦᱚᱲ ᱠᱚ ᱜᱚᱡ ᱠᱚᱜᱼᱟ᱾ ᱥᱟᱹᱨᱤᱜᱮ ᱵᱚᱭᱦᱟ ᱢᱤᱥᱤ ᱠᱚ, ᱢᱟᱱᱮ ᱦᱟᱡᱟᱨ ᱞᱟᱠᱷ ᱨᱮᱫᱚ ᱵᱟᱝᱟ, ᱠᱳᱴᱤ ᱠᱳᱴᱤ ᱦᱚᱲ ᱠᱚ ᱜᱚᱡ ᱠᱚᱜᱼᱟ᱾ ᱟᱨ ᱱᱚᱣᱟ ᱠᱟᱛᱷᱟ ᱫᱚ ᱥᱟᱹᱨᱤ ᱠᱟᱱ ᱜᱮᱭᱟ᱾ ᱩᱱᱠᱩ ᱵᱷᱤᱛᱤᱨ ᱨᱮ, ᱢᱟᱱᱮ ᱵᱷᱟᱨᱚᱛ ᱨᱤᱱᱤᱡ ᱯᱨᱚᱫᱷᱟᱱ ᱢᱚᱱᱛᱨᱤ, ᱯᱟᱠᱤᱥᱛᱟᱱ ᱨᱤᱱᱤᱡ ᱯᱨᱚᱫᱷᱟᱱ ᱢᱚᱱᱛᱨᱤ, ᱡᱟᱦᱟᱸᱭ ᱜᱮ ᱦᱩᱭᱮᱱ, ᱩᱱᱠᱩ ᱵᱷᱤᱛᱤᱨ ᱨᱮ ᱡᱟᱦᱟᱱᱟᱜ ᱜᱮ ᱦᱟᱸᱜ ᱠᱚ ᱢᱤᱭᱩᱪᱩᱣᱟᱞ ᱠᱟᱜᱼᱟ, ᱡᱟᱦᱟᱸᱭ ᱜᱮ ᱦᱟᱸᱜ ᱠᱟᱹᱴᱤᱡ ᱠᱚ ᱵᱩᱡᱷᱟᱹᱣ ᱠᱟᱱᱟ, ᱵᱟᱝᱟ, ᱱᱚᱣᱟ ᱡᱟᱦᱟᱸ ᱞᱟᱹᱲᱦᱟᱹᱭ ᱦᱩᱭᱩᱜ ᱠᱟᱱᱟ, ᱱᱚᱣᱟ ᱫᱚ ᱠᱟᱹᱴᱤᱡ ᱵᱚᱱ ᱵᱚᱱᱫᱟ, ᱵᱚᱱᱫ ᱟᱵᱚᱱ, ᱵᱟᱠᱷᱟᱡ ᱫᱚ ᱥᱟᱱᱛᱤ ᱵᱟᱝ ᱧᱟᱢᱚᱜᱼᱟ᱾ ᱚᱠᱚᱭ ᱛᱟᱨ ᱦᱟᱸᱜ ᱮ ᱵᱩᱡᱷᱟᱹᱣ ᱟᱠᱟᱱᱟᱭ, ᱩᱱᱤ ᱛᱟᱨᱯᱚᱨᱮ ᱥᱟᱭᱞᱮᱱᱴ ᱟᱠᱟᱱᱟᱭ᱾ ᱚᱠᱚᱭ ᱵᱩᱡᱷᱟᱹᱣ ᱮᱱᱟᱭ, ᱛᱟ ᱢᱟᱱᱮ ᱵᱟᱝᱟ ᱩᱱᱤ ᱫᱚ ᱵᱚᱛᱚᱨ ᱛᱮ ᱯᱟᱹᱪᱷᱞᱟᱹᱭ ᱮᱱᱟᱭ, ᱚᱱᱟ ᱫᱚ ᱵᱟᱝ ᱠᱟᱱᱟ, ᱚᱱᱟ ᱫᱚ ᱵᱟᱝ ᱠᱟᱱᱟ᱾ ᱩᱱᱤ ᱵᱩᱡᱷᱟᱹᱣ ᱛᱤᱭᱳᱜ ᱮᱱᱟᱭ, ᱵᱚᱛᱚᱨ ᱛᱮᱫᱚ ᱵᱟᱭ ᱯᱟᱹᱪᱷᱞᱟᱹ ᱟᱠᱟᱱᱟᱭ᱾ ᱱᱚᱣᱟ ᱫᱚ ᱩᱭᱦᱟᱹᱨ ᱫᱚᱦᱚ ᱠᱟᱛᱷᱟ᱾ ᱡᱟᱦᱟᱸ ᱛᱤᱱᱟᱹᱜ ᱜᱮ ᱤᱭᱩᱠᱨᱮᱱ ᱟᱨ ᱨᱩᱥ ᱵᱷᱤᱛᱤᱨ ᱨᱮ ᱢᱤᱫᱴᱟᱝ ᱛᱟᱯᱟᱢ ᱪᱟᱹᱞᱩᱭᱮᱱᱟ, ᱞᱟᱹᱲᱦᱟᱹᱭ ᱪᱟᱹᱞᱩᱭᱮᱱᱟ, ᱱᱚᱜᱼᱚᱭ ᱦᱟᱱᱟ ᱫᱷᱟᱣ ᱵᱚᱱ ᱧᱮᱞ ᱠᱮᱜᱼᱟ, ᱛᱟᱨᱯᱚᱨᱮ ᱱᱤᱛᱚᱜ ᱚᱱᱟ ᱛᱟᱞᱟᱨᱮ ᱵᱚᱱᱫ ᱟᱠᱟᱱᱟ᱾ ᱪᱮᱫ ᱠᱷᱟᱹᱛᱤᱨ? ᱛᱟ ᱢᱟᱱᱮ ᱫᱚ ᱦᱩᱭᱩᱜ ᱠᱟᱱᱟ, ᱚᱠᱚᱭ ᱛᱟᱨᱠᱤᱱ ᱵᱩᱡᱷᱟᱹᱣᱮᱱᱟ, ᱤᱭᱩᱠᱨᱮᱱ ᱫᱚ ᱦᱩᱰᱤᱧ ᱦᱩᱰᱤᱧ ᱫᱤᱥᱚᱢ ᱠᱟᱱᱟ, ᱨᱩᱥ ᱫᱚ ᱟᱹᱰᱤ ᱢᱟᱨᱟᱝ᱾ ᱡᱩᱫᱤ ᱱᱚᱰᱮ ᱵᱚᱱ ᱞᱟᱹᱭᱟ, ᱤᱭᱩᱠᱨᱮᱱ ᱵᱟᱞᱟ ᱡᱩᱫᱤ ᱞᱟᱹᱭᱟᱭ, "ᱮᱦᱮ, ᱨᱩᱥ ᱵᱟᱞᱟᱭ ᱵᱚᱛᱚᱨᱮᱱᱟᱭ, ᱵᱚᱛᱚᱨᱮᱱᱟᱭ, ᱵᱟᱭ ᱫᱟᱲᱮ ᱞᱮᱱᱟᱭ ᱞᱟᱹᱲᱦᱟᱹᱭ ᱨᱮ, ᱚᱱᱟ ᱠᱷᱟᱹᱛᱤᱨ ᱛᱟᱭᱚᱢ ᱥᱮᱱᱮ ᱪᱟᱞᱟᱣᱮᱱᱟᱭ, ᱵᱟᱭ ᱞᱟᱹᱲᱦᱟᱹᱭ ᱞᱮᱜᱼᱟᱭ", ᱚᱱᱟ ᱫᱚ ᱵᱷᱩᱞ ᱜᱮᱭᱟ᱾ ᱚᱱᱠᱟ ᱩᱭᱦᱟᱹᱨ ᱫᱚ ᱵᱟᱝᱟ᱾ ᱢᱤᱫ ᱦᱚᱲ ᱠᱤᱱ ᱵᱩᱡᱷᱟᱹᱣ ᱛᱤᱭᱳᱜ ᱠᱟᱜᱼᱟ ᱡᱟᱦᱟᱸᱭ ᱜᱮ, ᱵᱟᱝᱟ, ᱱᱚᱣᱟ ᱫᱚᱵᱚᱱ ᱵᱚᱱᱫᱟ, ᱪᱮᱫᱟᱜ ᱥᱮ ᱟᱹᱰᱤᱜᱟᱱ ᱫᱷᱚᱱ ᱡᱤᱵᱚᱱ ᱱᱚᱥᱴᱚᱜ ᱠᱟᱱᱟ, ᱟᱹᱰᱤᱜᱟᱱ ᱦᱚᱲ ᱠᱚ ᱜᱩᱡᱩᱜ ᱠᱟᱱᱟ, ᱟᱹᱰᱤᱜᱟᱱ ᱠᱷᱚᱭ ᱠᱷᱚᱛᱤ ᱦᱩᱭᱩᱜ ᱠᱟᱱᱟ, ᱟᱯᱱᱟᱨᱟᱜ ᱦᱚᱸ ᱟᱹᱰᱤᱜᱟᱱ ᱪᱟᱞᱟᱜ ᱠᱟᱱᱟ᱾ ᱛᱚ ᱚᱱᱟ ᱵᱩᱡᱷᱟᱹᱣ ᱛᱤᱭᱳᱜ ᱠᱟᱛᱮᱫ ᱠᱚ ᱥᱟᱭᱞᱮᱱᱴ ᱮᱱᱟ᱾ ᱡᱟᱦᱟᱸᱭ ᱜᱮ ᱯᱩᱭᱞᱩ ᱫᱚ ᱢᱤᱫ ᱦᱚᱲᱮ ᱥᱟᱭᱞᱮᱱᱴ ᱠᱚᱜᱼᱟᱭ, ᱢᱤᱫ ᱫᱷᱟᱣ ᱨᱮᱫᱚ ᱦᱟᱸᱜ ᱵᱟᱱᱟ ᱦᱚᱲ ᱫᱚ ᱵᱟᱹᱠᱤᱱ ᱥᱟᱭᱞᱮᱱᱴ ᱠᱚᱜᱼᱟ᱾ ᱢᱤᱫ ᱦᱚᱲ ᱚᱠᱚᱭ ᱛᱟᱨ ᱦᱟᱸᱜ ᱮ ᱥᱟᱭᱞᱮᱱᱴ ᱠᱚᱜᱼᱟᱭ, ᱵᱟᱝᱟ, ᱱᱚᱣᱟ ᱞᱟᱹᱲᱦᱟᱹᱭ ᱫᱚᱧ ᱵᱚᱱᱫᱟ᱾ ᱤᱱᱟᱹ ᱛᱟᱭᱚᱢ ᱵᱚᱱᱫ ᱟᱠᱟᱱᱟ᱾ ᱡᱟᱦᱟᱸ ᱞᱮᱠᱟ ᱚᱯᱟᱨᱮᱥᱚᱱ ᱥᱤᱸᱫᱩᱨ ᱱᱤᱭᱟᱹ ᱫᱷᱟᱣ ᱦᱩᱭᱱᱟ, ᱦᱩᱭᱱᱟ, ᱠᱤᱪᱷᱩ ᱫᱤᱱ ᱦᱩᱭᱱᱟ, ᱤᱱᱟᱹ ᱯᱚᱨᱮ ᱥᱟᱭᱞᱮᱱᱴ ᱮᱱᱟ, ᱚᱠᱚᱭ ᱛᱟᱨᱮ ᱵᱩᱡᱷᱟᱹᱣ ᱮᱱᱟᱭ, ᱵᱟᱱᱟ ᱦᱚᱲ ᱠᱤᱱ ᱨᱚᱯᱚᱲ ᱮᱱᱟ, ᱵᱩᱡᱷᱟᱹᱣ ᱮᱱᱟ ᱠᱤᱱ, ᱵᱟᱥ, ᱥᱟᱭᱞᱮᱱᱴ ᱮᱱᱟ, ᱵᱮᱥ ᱨᱮ ᱢᱮᱱᱟᱜ ᱵᱚᱱᱟ᱾ ᱵᱟᱠᱷᱟᱡ ᱫᱚ ᱱᱮᱛᱮ ᱱᱚᱣᱟ ᱟᱵᱚ ᱫᱤᱥᱚᱢ ᱠᱚᱨᱮ ᱦᱚᱸ, ᱱᱚᱣᱟ ᱠᱚᱨᱮ ᱦᱚᱸ ᱵᱚᱢ ᱧᱩᱨ ᱠᱚᱜᱼᱟ ᱱᱤᱛ ᱛᱮ᱾ ᱵᱚᱢ ᱠᱚ ᱧᱩᱨ ᱠᱚᱜᱼᱟ, ᱛᱤᱱᱟᱹᱜ ᱵᱚᱱ ᱪᱷᱤᱱ ᱪᱷᱚᱛᱚᱨ ᱠᱚᱜᱼᱟ, ᱜᱮᱨᱮᱱᱴᱤ ᱵᱟᱹᱱᱩᱜ ᱠᱟᱜᱼᱟ᱾ ᱚᱱᱟ ᱠᱷᱟᱹᱛᱤᱨ ᱡᱟᱦᱟᱸ ᱛᱤᱱᱟᱹᱜ ᱜᱮ ᱠᱚᱱᱴᱨᱳᱵᱷᱟᱨᱥᱤ ᱪᱟᱞᱟᱜ ᱠᱟᱱᱟ ᱥᱳᱥᱟᱞ ᱢᱤᱰᱤᱭᱟ ᱛᱟᱞᱟᱛᱮ, ᱟᱵᱚ ᱛᱤᱥ ᱨᱮᱦᱚᱸ ᱟᱞᱚᱵᱚᱱ ᱵᱷᱟᱹᱵᱤᱭ ᱢᱟ ᱡᱮ ᱤᱧᱤᱧ ᱥᱟᱭᱞᱮᱱᱴ ᱮᱱᱟ, ᱢᱟᱱᱮ ᱫᱚ ᱤᱧᱤᱧ ᱦᱟᱨᱟᱣ ᱮᱱᱟ, ᱤᱧ ᱫᱚ ᱵᱟᱹᱧ ᱫᱟᱲᱮ ᱞᱮᱱᱟ᱾ ᱚᱱᱟ ᱫᱚ ᱵᱷᱩᱞ ᱠᱟᱛᱷᱟ ᱠᱟᱱᱟ᱾ ᱥᱟᱭᱞᱮᱱᱴ ᱛᱟᱦᱮᱸ ᱠᱟᱛᱮᱫ ᱦᱚᱸ ᱡᱤᱛᱠᱟᱹᱨ ᱜᱟᱱᱚᱜ ᱜᱮᱭᱟ, ᱢᱟᱱᱮ ᱠᱚᱱᱴᱨᱳᱵᱷᱟᱨᱥᱤᱴᱟ ᱵᱚᱱᱫᱚᱜᱼᱟ᱾ ᱚᱱᱟ ᱠᱷᱟᱹᱛᱤᱨ ᱥᱟᱭᱞᱮᱱᱴ ᱛᱟᱦᱮᱸ ᱫᱚ ᱟᱹᱰᱤ ᱫᱚᱨᱠᱟᱨᱚᱜ ᱠᱟᱱᱟ᱾ ᱟᱨ ᱵᱟᱠᱷᱟᱡ ᱫᱚ ᱟᱯᱮ ᱟᱯᱮ ᱵᱷᱤᱛᱤᱨ ᱨᱮ ᱨᱚᱯᱚᱲ ᱠᱟᱛᱮ ᱢᱤᱭᱩᱪᱩᱣᱟᱞ ᱯᱮ ᱡᱮ ᱠᱟᱛᱷᱟ ᱪᱮᱫ ᱪᱤᱠᱟᱹᱱᱟ᱾ ᱢᱤᱭᱩᱪᱩᱣᱟᱞ ᱞᱮᱠᱷᱟᱱ ᱵᱟᱥ ᱥᱟᱭᱞᱮᱱᱴᱚᱜᱼᱟ, ᱥᱟᱭᱞᱮᱱᱴ ᱞᱮᱠᱷᱟᱱ ᱜᱮ ᱟᱫᱚ ᱞᱟᱹᱲᱦᱟᱹᱭ ᱪᱟᱵᱟᱜᱼᱟ᱾ ᱟᱹᱰᱤᱜᱟᱱ ᱠᱚᱱᱴᱨᱳᱵᱷᱟᱨᱥᱤ, ᱟᱹᱰᱤᱜᱟᱱ ᱤᱫᱤ ᱠᱟᱛᱮ ᱠᱚᱱᱴᱨᱳᱵᱷᱟᱨᱥᱤ ᱪᱟᱞᱟᱜ ᱠᱟᱱᱟ᱾ ᱟᱫᱚ ᱟᱵᱚ ᱵᱚᱱ ᱞᱟᱹᱭᱮᱜᱼᱟ ᱠᱚᱱᱴᱨᱳᱵᱷᱟᱨᱥᱤ, ᱦᱟᱹᱱᱤ ᱱᱚᱝᱠᱟᱭ ᱢᱮᱛᱟᱫᱤᱧᱟ, ᱤᱧ ᱱᱟᱝᱠᱟᱧ ᱢᱮᱛᱟᱭᱟ, ᱦᱟᱹᱱᱤ ᱱᱚᱝᱠᱟᱭ ᱢᱮᱛᱟᱫᱤᱧᱟ, ᱤᱧ ᱱᱟᱝᱠᱟᱧ ᱢᱮᱛᱟᱫᱮᱭᱟ᱾ ᱟᱫᱚ ᱵᱟᱱᱟ ᱦᱚᱲ ᱜᱮ ᱡᱩᱫᱤ ᱥᱚᱢᱟᱱ ᱜᱮᱵᱚᱱ ᱩᱭᱦᱟᱹᱨᱟ, ᱛᱚᱵᱮ ᱠᱚᱱᱴᱨᱳᱵᱷᱟᱨᱥᱤ ᱵᱟᱝ ᱢᱩᱪᱟᱹᱫᱚᱜᱼᱟ᱾ ᱟᱨ ᱚᱱᱮ ᱯᱩᱭᱞᱩ ᱨᱮ ᱡᱟᱦᱟᱸ ᱞᱮᱠᱟᱧ ᱞᱟᱹᱭ ᱠᱮᱜᱼᱟ, ᱥᱳᱥᱟᱞ ᱢᱤᱰᱤᱭᱟ ᱛᱟᱯᱟᱢ ᱫᱚ ᱟᱜ ᱥᱟᱨ ᱟᱛᱮᱫ ᱛᱟᱯᱟᱢ ᱫᱚ ᱵᱟᱝ ᱠᱟᱱᱟ, ᱵᱟᱹᱱᱫᱩᱠ ᱟᱛᱮᱫ ᱛᱟᱯᱟᱢ ᱦᱚᱸ ᱵᱟᱝ ᱠᱟᱱᱟ, ᱱᱚᱰᱮ ᱠᱷᱚᱱᱮᱢ ᱴᱷᱩᱭᱟ, ᱦᱟᱹᱱᱤ ᱜᱚᱡ ᱩᱛᱟᱹᱨᱟ᱾ ᱥᱮ ᱨᱚᱲ ᱛᱮ, ᱦᱟᱹᱱᱤ ᱨᱚᱲᱮᱜᱼᱟᱭ ᱱᱟᱝᱠᱟ, ᱱᱟᱹᱭᱮ ᱨᱚᱲᱮᱜᱼᱟᱭ ᱱᱟᱝᱠᱟ᱾ ᱚᱱᱟ ᱠᱷᱟᱹᱛᱤᱨ ᱠᱟᱹᱴᱤᱡ ᱛᱟᱞᱟᱝ ᱱᱮᱜᱼᱮ ᱱᱤᱭᱟᱹ ᱫᱤᱢᱟᱜᱽ ᱨᱮᱱᱟᱜ ᱠᱟᱹᱴᱤᱡ ᱦᱟᱱᱛᱮ ᱱᱟᱛᱮ ᱢᱮᱱᱟᱜ ᱠᱟᱜᱼᱟ, ᱠᱟᱹᱴᱤᱡ ᱛᱟᱞᱟᱝ ᱡᱩᱫᱤ ᱡᱟᱦᱟᱸᱭ ᱜᱮᱵᱚᱱ ᱵᱩᱡᱷᱟᱹᱜ ᱠᱟᱱᱟ, ᱵᱚᱱᱫᱚᱜᱼᱟ᱾ ᱟᱨ ᱡᱩᱫᱤ ᱵᱟᱵᱚᱱ ᱵᱚᱱᱫᱚᱜ ᱠᱟᱱᱟ, ᱪᱮᱫ ᱯᱨᱚᱵᱞᱮᱢᱚᱜ ᱠᱟᱱᱟ? ᱥᱳᱥᱟᱭᱴᱤ ᱪᱮᱛᱟᱱ ᱨᱮ ᱤᱯᱷᱮᱠᱴ ᱯᱟᱲᱟᱜ ᱠᱟᱱᱟ᱾ ᱱᱚᱣᱟ ᱫᱚ ᱵᱩᱡᱷᱟᱹᱣ ᱫᱟᱲᱮᱭᱟᱜ ᱠᱟᱱᱟ ᱵᱚᱱ ᱥᱮ ᱵᱟᱝᱟ? ᱰᱟᱭᱨᱮᱠᱴᱞᱤ ᱫᱚ, ᱤᱱᱰᱟᱭᱨᱮᱠᱴᱞᱤ ᱥᱳᱥᱟᱭᱴᱤ ᱪᱮᱛᱟᱱ ᱨᱮ ᱤᱯᱷᱮᱠᱴ ᱯᱟᱲᱟᱜ ᱠᱟᱱᱟ ᱱᱚᱣᱟ ᱠᱚᱱᱴᱨᱳᱵᱷᱟᱨᱥᱤ ᱤᱫᱤ ᱠᱟᱛᱮᱫ ᱫᱚ᱾ ᱵᱮᱥ ᱫᱚ ᱵᱟᱭ ᱦᱩᱭᱩᱜ ᱠᱟᱱᱟ, ᱤᱯᱷᱮᱠᱴ ᱯᱟᱲᱟᱜ ᱠᱟᱱᱟ᱾ ᱪᱮᱫᱟᱜ ᱥᱮ ᱱᱚᱣᱟ ᱞᱟᱹᱲᱦᱟᱹᱭ ᱵᱷᱤᱛᱤᱨ ᱨᱮ ᱟᱨ ᱵᱟᱝ ᱠᱚᱱᱴᱨᱳᱵᱷᱟᱨᱥᱤ ᱛᱟᱞᱟᱨᱮ ᱦᱟᱸᱜ ᱚᱠᱚᱭ ᱠᱚ ᱛᱟᱨ ᱵᱮᱰ ᱞᱮᱝᱜᱩᱭᱮᱡᱽ ᱠᱚᱵᱚᱱ ᱤᱭᱩᱡᱽ ᱮᱫ ᱜᱮᱭᱟ, ᱛᱚ ᱚᱱᱟ ᱠᱚ ᱤᱫᱤ ᱠᱟᱛᱮᱫ ᱦᱟᱸᱜ ᱜᱤᱫᱽᱨᱟᱹ ᱯᱤᱫᱽᱨᱟᱹ ᱡᱚᱛᱚ ᱜᱮᱠᱚ ᱟᱸᱡᱚᱢᱮᱜᱼᱟ, ᱦᱟᱲᱟᱢ ᱵᱩᱲᱦᱤ ᱴᱷᱮᱡ ᱠᱷᱚᱡ ᱠᱩᱲᱤ ᱜᱤᱫᱽᱨᱟᱹ ᱠᱚᱲᱟ ᱜᱤᱫᱽᱨᱟᱹ ᱡᱚᱛᱚ ᱜᱮᱠᱚ ᱟᱸᱡᱚᱢᱮᱜᱼᱟ, ᱴᱤᱱ ᱮᱡᱽ ᱜᱤᱫᱽᱨᱟᱹ ᱦᱚᱸᱠᱚ ᱟᱸᱡᱚᱢᱮᱜᱼᱟ᱾ ᱩᱱᱠᱩ ᱠᱚ ᱞᱟᱹᱭᱟ, "ᱚᱦᱚ, ᱱᱚᱜᱼᱚ ᱱᱚᱝᱠᱟ ᱠᱚ ᱞᱟᱹᱲᱦᱟᱹᱭᱮᱜᱼᱟ, ᱱᱚᱜᱼᱚ ᱱᱚᱝᱠᱟ ᱟᱞᱮ ᱥᱟᱶᱛᱟ ᱦᱚᱲ ᱫᱚ ᱱᱚᱜᱼᱚ ᱱᱚᱝᱠᱟ ᱠᱚ ᱛᱟᱯᱟᱢᱟ", ᱪᱮᱫᱚᱜ ᱟᱠᱚ᱾ ᱧᱮᱞ ᱛᱟᱵᱚᱱ ᱯᱮ, ᱟᱵᱚ ᱚᱲᱟᱜ ᱠᱷᱚᱡ ᱜᱮ ᱱᱚᱣᱟ ᱫᱚ ᱥᱤᱠᱷᱱᱟᱹᱛ ᱫᱚ ᱧᱟᱢᱚᱜᱼᱟ᱾ ᱚᱲᱟᱜ ᱨᱮ ᱡᱩᱫᱤ ᱟᱭᱳ ᱵᱟᱵᱟ ᱫᱤᱱ ᱦᱤᱞᱳᱜ ᱠᱤᱱ ᱛᱟᱯᱟᱢᱟ ᱥᱮ ᱫᱤᱱ ᱦᱤᱞᱳᱜ, ᱚᱱᱟ ᱚᱲᱟᱜ ᱨᱮᱱ ᱜᱤᱫᱽᱨᱟᱹ ᱯᱤᱫᱽᱨᱟᱹ ᱫᱚ ᱛᱤᱥ ᱨᱮᱦᱚᱸ ᱟᱹᱰᱤ ᱢᱟᱨᱟᱝ ᱦᱚᱲ ᱫᱚ ᱵᱟᱝ ᱠᱚ ᱵᱮᱱᱟᱜᱼᱟ᱾ ᱟᱹᱰᱤ ᱢᱟᱨᱟᱝ ᱦᱚᱲ ᱢᱮᱱ ᱫᱚ, ᱢᱟᱱᱮ, ᱚᱱᱟ ᱚᱲᱟᱜ ᱨᱮᱱ ᱜᱤᱫᱽᱨᱟᱹ ᱫᱚ ᱛᱤᱥ ᱨᱮᱦᱚᱸ ᱟᱹᱰᱤ ᱢᱟᱨᱟᱝᱟᱜ ᱵᱟᱠᱚ ᱪᱟᱹᱠᱨᱤᱭᱟ, ᱵᱟᱠᱷᱟᱡ ᱫᱚ ᱚᱞ ᱯᱟᱲᱦᱟᱣ ᱨᱮ ᱵᱟᱠᱚ ᱴᱚᱯᱚᱨ ᱫᱟᱲᱮᱭᱟᱜᱼᱟ, ᱚᱞ ᱯᱟᱲᱦᱟᱣ ᱨᱮ ᱵᱷᱟᱹᱜᱤ ᱨᱮᱡᱟᱞᱴ ᱵᱟᱠᱚ ᱟᱹᱜᱩ ᱫᱟᱲᱮᱭᱟᱜᱼᱟ᱾ ᱠᱟᱨᱚᱱ ᱫᱚ ᱦᱩᱭᱩᱜ ᱠᱟᱱᱟ, ᱡᱟᱦᱟᱸ ᱛᱤᱱ ᱨᱮᱜᱮ ᱚᱲᱟᱜ ᱠᱚ ᱦᱤᱡᱩᱜᱼᱟ, ᱛᱟᱯᱟᱢ ᱠᱷᱟᱹᱯᱟᱹᱨᱤ, ᱟᱭᱳ ᱵᱟᱵᱟᱣᱟᱜ ᱛᱟᱯᱟᱢ ᱠᱷᱟᱹᱯᱟᱹᱨᱤ, ᱴᱮᱱᱥᱚᱱ, ᱴᱮᱱᱥᱚᱱ, ᱫᱟᱠᱟ ᱡᱚᱢ ᱥᱩᱠ ᱨᱮ ᱵᱟᱹᱱᱩᱜ, ᱜᱤᱛᱤᱡ ᱥᱩᱠ ᱨᱮ ᱵᱟᱹᱱᱩᱜ, ᱚᱞᱚᱜ ᱯᱟᱲᱦᱟᱣ ᱥᱩᱠ ᱨᱮ ᱵᱟᱹᱱᱩᱜ, ᱟᱫᱚ ᱪᱤᱠᱟᱹᱛᱮ ᱩᱱᱤ ᱫᱚ ᱪᱮᱛᱟᱱ ᱥᱮᱱᱮ ᱨᱟᱠᱟᱵᱟᱭ? ᱛᱚ ᱡᱩᱫᱤ ᱡᱟᱦᱟᱸᱭ ᱚᱲᱟᱜ ᱨᱮ ᱵᱟᱠᱚ ᱛᱟᱯᱟᱢ ᱠᱟᱱᱟ, ᱥᱟᱭᱞᱮᱱᱴ ᱠᱚ ᱛᱟᱦᱮᱱ ᱠᱟᱱᱟ, ᱵᱩᱡᱷᱟᱹ ᱥᱩᱡᱷᱟᱹ ᱡᱷᱚᱛᱚᱱᱟᱜ ᱴᱷᱤᱠ, ᱚᱱᱟ ᱚᱲᱟᱜ ᱨᱮᱱ ᱜᱤᱫᱽᱨᱟᱹ ᱜᱮ ᱵᱷᱟᱹᱜᱤ ᱵᱷᱟᱹᱜᱤ ᱯᱚᱡᱤᱥᱚᱱ ᱨᱮ ᱢᱮᱱᱟᱜ ᱠᱚᱣᱟ᱾ ᱫᱩ ᱵᱚᱨᱚᱢ ᱚᱠᱚᱭ ᱚᱲᱟᱜ ᱨᱮᱱ ᱜᱤᱫᱽᱨᱟᱹ ᱵᱷᱟᱹᱜᱤ ᱵᱷᱟᱹᱜᱤ ᱯᱚᱡᱤᱥᱚᱱ ᱨᱮ ᱢᱮᱱᱟᱜ ᱠᱚᱣᱟ, ᱡᱟᱦᱟᱸᱭ ᱵᱷᱟᱹᱜᱤ ᱵᱷᱟᱹᱜᱤ ᱪᱟᱹᱠᱨᱤ ᱠᱚᱠᱚ ᱠᱚᱨᱟᱣ ᱠᱟᱜᱼᱟ, ᱵᱷᱟᱹᱜᱤ ᱵᱷᱟᱹᱜᱤ ᱠᱚ ᱵᱤᱡᱽᱱᱮᱥ ᱮᱜᱼᱟ ᱢᱟᱨᱟᱝ ᱢᱟᱨᱟᱝ, ᱩᱱᱠᱩ ᱚᱲᱟᱜ ᱨᱮᱫᱚ ᱛᱟᱯᱟᱢ ᱠᱷᱟᱹᱯᱟᱹᱨᱤ ᱫᱚ ᱩᱱᱟᱹᱜ ᱫᱚ ᱵᱟᱹᱱᱩᱜᱼᱟ᱾ ᱢᱮᱱᱟᱜᱼᱟ, ᱩᱱᱟᱹᱜ ᱫᱚ ᱵᱟᱹᱱᱩᱜᱼᱟ, ᱠᱚᱢ ᱥᱚᱢ ᱢᱮᱱᱟᱜᱼᱟ᱾ ᱥᱟᱶᱛᱟ ᱨᱮᱱ ᱦᱚᱲ ᱡᱩᱫᱤ ᱱᱚᱜᱼᱚ ᱱᱚᱝᱠᱟ ᱢᱟᱱᱮ ᱛᱟᱯᱟᱢ ᱟᱵᱚᱱ, ᱠᱷᱟᱹᱯᱟᱹᱨᱤᱜ ᱟᱵᱚᱱ ᱫᱤᱱ ᱦᱤᱞᱳᱜ ᱜᱮ, ᱥᱳᱥᱟᱞ ᱢᱤᱰᱤᱭᱟ ᱱᱤᱛ ᱢᱟ ᱜᱤᱫᱽᱨᱟᱹ ᱯᱤᱫᱽᱨᱟᱹ ᱠᱚᱵᱚᱱ ᱮᱢᱟ ᱠᱚ ᱠᱟᱱᱟ, ᱱᱚᱝᱠᱟ ᱴᱷᱮᱞᱟᱣ ᱴᱷᱮᱞᱟᱣ ᱛᱮ ᱦᱟᱱᱟᱭ ᱧᱟᱢ ᱠᱮᱜᱼᱟᱭ, ᱚᱱᱟᱭ ᱟᱸᱡᱚᱢ ᱠᱮᱜᱼᱟᱭ, ᱤᱯᱷᱮᱠᱴ ᱯᱟᱲᱟᱜᱼᱟ᱾ ᱟᱫᱚᱭ ᱞᱟᱹᱭᱟ, "ᱟᱞᱮ ᱨᱮᱱ ᱫᱚ ᱱᱚᱝᱠᱟ ᱠᱚ ᱛᱟᱯᱟᱢ ᱠᱟᱱᱟ᱾" ᱟᱫᱚ ᱢᱟᱭᱤᱱᱰ ᱰᱤᱥᱴᱟᱨᱵᱟᱱᱥ ᱱᱚᱜᱼᱚ ᱱᱚᱝᱠᱟ ᱦᱤᱡᱩᱜᱼᱟ ᱠᱤ ᱡᱟᱦᱟᱸᱭ ᱠᱚᱞᱮᱡᱽ ᱠᱚᱨᱮ, ᱢᱮᱥ ᱠᱚᱨᱮ ᱢᱮᱱᱟᱜ ᱠᱟᱜ ᱠᱚᱣᱟ, ᱩᱱᱠᱩ ᱡᱩᱣᱟᱹᱱ ᱠᱚᱲᱟ ᱠᱩᱲᱤ ᱦᱚᱸᱠᱚ ᱧᱮᱞᱮᱫ ᱜᱮᱭᱟ, ᱩᱱᱠᱩ ᱪᱮᱛᱟᱱ ᱨᱮᱦᱚᱸ ᱤᱯᱷᱮᱠᱴ ᱯᱟᱲᱟᱜᱼᱟ᱾ ᱩᱱᱠᱩ ᱦᱚᱸ ᱚᱸᱰᱮ ᱠᱷᱚᱡ ᱞᱟᱹᱭᱟᱠᱚ, "ᱟᱞᱮᱭᱟᱜ ᱥᱟᱶᱛᱟ ᱫᱚ ᱱᱚᱝᱠᱟ᱾" ᱟᱹᱰᱤ ᱨᱚᱠᱚᱢ ᱦᱮᱱᱟᱜ ᱠᱟᱜᱼᱟ ᱱᱮᱜᱮᱴᱤᱵᱷ ᱯᱚᱭᱮᱱᱴ, ᱟᱹᱰᱤᱜᱟᱱ ᱱᱮᱜᱮᱴᱤᱵᱷ ᱯᱚᱭᱮᱱᱴ ᱢᱮᱱᱟᱜᱼᱟ, ᱯᱚᱡᱤᱴᱤᱵᱷ ᱯᱚᱭᱮᱱᱴ ᱫᱚ ᱠᱚᱢ ᱜᱮᱭᱟ᱾ ᱛᱚ ᱚᱱᱟ ᱠᱷᱟᱹᱛᱤᱨ ᱱᱮᱦᱚᱨᱚᱜ ᱟᱹᱧ, ᱠᱚᱱᱴᱨᱳᱵᱷᱟᱨᱥᱤ ᱠᱚᱫᱚ ᱵᱚᱱᱫ ᱛᱟᱵᱚᱱ ᱯᱮ᱾ ᱟᱫᱚ ᱠᱚᱱᱴᱨᱳᱵᱷᱟᱨᱥᱤ ᱪᱮᱛᱟᱱ ᱛᱮᱵᱚᱱ ᱪᱟᱞᱟᱜ ᱠᱷᱟᱱ ᱫᱚ ᱱᱚᱜᱼᱚᱭ ᱱᱚᱝᱠᱟ ᱟᱹᱰᱤ ᱵᱟᱹᱲᱤᱡ, ᱟᱵᱚᱣᱟᱜ ᱜᱮ ᱵᱟᱹᱲᱤᱡᱚᱜ ᱠᱟᱱᱟ᱾ ᱟᱫᱚ ᱱᱚᱣᱟ ᱨᱮᱦᱚᱸ ᱵᱩᱡᱷᱟᱹᱣ ᱫᱚᱨᱠᱟᱨᱚᱜ ᱠᱟᱱᱟ, ᱵᱩᱡᱷᱟᱹᱣ ᱛᱤᱭᱳᱜᱟᱵᱚᱱ ᱡᱩᱫᱤ ᱵᱚᱱᱫᱚᱜᱼᱟ, ᱟᱨ ᱵᱟᱝᱠᱷᱟᱱ ᱫᱚ ᱵᱟᱝ ᱵᱚᱱᱫᱚᱜᱼᱟ᱾ ᱚᱱᱮ ᱚᱱᱠᱟ ᱟᱨ ᱢᱤᱫ ᱫᱷᱟᱣ ᱤᱧ ᱞᱟᱹᱭᱟ ᱢᱩᱪᱟᱹᱫ ᱨᱮ, ᱡᱟᱦᱟᱸᱭ ᱡᱩᱫᱤ ᱵᱚᱱ ᱥᱟᱭᱞᱮᱱᱴᱚᱜ ᱠᱟᱱᱟ, ᱡᱟᱦᱟᱸᱭ ᱵᱚᱱ ᱠᱚᱢᱯᱨᱳᱢᱟᱭᱤᱡᱮᱜᱼᱟ, ᱚᱠᱚᱭ ᱵᱩᱡᱷᱟᱹ ᱵᱩᱡᱷᱤ ᱠᱟᱛᱮᱫ ᱵᱚᱱ ᱵᱚᱱᱫᱮᱜᱼᱟ, ᱛᱚᱵᱮ ᱫᱚ ᱟᱞᱚᱯᱮ ᱵᱷᱟᱹᱵᱤᱜᱼᱟ᱾ ᱟᱨ ᱟᱯᱮ ᱦᱚᱸ ᱵᱟᱝ ᱠᱟᱱᱟ ᱯᱮ, ᱢᱟᱱᱮ ᱵᱟᱠᱚ ᱞᱟᱹᱭᱟ, ᱟᱢ ᱫᱚᱢ ᱛᱟᱭᱚᱢ, ᱢᱟᱱᱮᱢ ᱯᱟᱹᱪᱷᱞᱟᱹᱭᱮᱱᱟ, ᱟᱢ ᱫᱚ ᱛᱟᱹᱨᱩᱵ ᱫᱚ ᱵᱟᱝ ᱠᱟᱱᱟᱢ, ᱟᱢ ᱫᱚ ᱢᱤᱫᱴᱟᱝ ᱛᱩᱭᱩ ᱠᱟᱱᱟᱢ, ᱵᱟᱠᱷᱟᱡ ᱫᱚ ᱟᱢ ᱫᱚ ᱢᱤᱫᱴᱟᱝ ᱯᱩᱥᱤ ᱠᱟᱱᱟᱢ, ᱟᱢ ᱫᱚ ᱢᱤᱫᱴᱟᱝ ᱥᱮᱛᱟ ᱠᱟᱱᱟᱢ, ᱛᱟᱭᱚᱢ ᱮᱱᱟᱢ, ᱚᱱᱠᱟ ᱫᱚ ᱪᱮᱫ ᱦᱚᱸ ᱵᱟᱝᱟ᱾ ᱥᱟᱭᱞᱮᱱᱴ ᱟᱠᱟᱱᱟᱢ ᱢᱟᱱᱮ ᱫᱚ ᱦᱩᱭᱩᱜ ᱠᱟᱱᱟ ᱟᱢ ᱫᱚ ᱠᱚᱱᱴᱨᱳᱵᱷᱟᱨᱥᱤ ᱵᱟᱢ ᱪᱟᱦᱮᱜᱼᱟ᱾ ᱚᱱᱟ ᱦᱚᱸ ᱢᱤᱫᱴᱟᱝ ᱴᱮᱞᱮᱱᱴᱮᱰ ᱦᱚᱲᱟᱜ ᱠᱟᱹᱢᱤ ᱜᱮ᱾ ᱡᱟᱦᱟᱸ ᱡᱤᱵᱽ ᱡᱤᱭᱟᱹᱞᱤ ᱢᱮᱱᱟᱜ ᱠᱟᱜ ᱠᱚᱣᱟ, ᱠᱟᱹᱴᱤᱡ ᱠᱟᱹᱴᱤᱡ ᱨᱮᱜᱮ ᱦᱟᱣ ᱦᱟᱣ ᱨᱟᱣ ᱨᱟᱣ, ᱢᱟᱱᱮ ᱪᱮᱫ ᱠᱷᱟᱹᱛᱤᱨ? ᱩᱱᱠᱩ ᱫᱚ ᱵᱟᱠᱚ ᱵᱩᱡᱷᱟᱹᱣ ᱫᱟᱲᱮᱭᱟᱜᱼᱟ, ᱩᱱᱠᱩᱣᱟᱜ ᱫᱚ ᱵᱤᱵᱮᱠ ᱵᱟᱹᱱᱩᱜᱼᱟ᱾ ᱢᱮᱱᱠᱷᱟᱱ ᱢᱟᱹᱱᱢᱤ ᱫᱚᱵᱚᱱ ᱵᱩᱡᱷᱟᱹᱣ ᱫᱟᱲᱮᱭᱟᱜᱼᱟ, ᱟᱵᱚᱣᱟᱜ ᱫᱚ ᱵᱤᱵᱮᱠ ᱢᱮᱱᱟᱜ ᱠᱟᱜᱼᱟ᱾ ᱛᱚ ᱟᱵᱚ ᱡᱩᱫᱤ ᱵᱚᱱ ᱵᱩᱡᱷᱟᱹᱣ ᱫᱟᱲᱮᱭᱟᱜ ᱠᱟᱱᱟ, ᱛᱚᱵᱮ ᱫᱚ ᱛᱟᱯᱟᱢ ᱠᱷᱟᱹᱯᱟᱹᱨᱤᱭᱟᱹ ᱫᱚ ᱵᱚᱱᱫ ᱞᱮᱠᱷᱟᱱ ᱟᱵᱚ ᱥᱳᱥᱟᱭᱴᱤ ᱵᱟᱠᱷᱨᱟ ᱜᱮ ᱴᱷᱤᱠᱚᱜᱼᱟ᱾ ᱛᱚ ᱴᱷᱤᱠ ᱜᱮᱭᱟ, ᱥᱟᱱᱟᱢ ᱠᱚ ᱱᱚᱣᱟ ᱵᱷᱤᱰᱤᱭᱳ ᱫᱚ ᱱᱤᱝᱠᱟᱹ ᱜᱮ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱟᱨ ᱱᱤᱦᱟᱹᱛᱤ ᱠᱚᱢᱮᱱᱴ ᱠᱟᱛᱮᱫ ᱵᱟᱲᱟᱭ ᱦᱚᱪᱚᱧ ᱛᱟᱵᱚᱱ ᱯᱮ, ᱪᱮᱫ ᱠᱚᱱᱴᱨᱳᱵᱷᱟᱨᱥᱤ ᱠᱚ ᱵᱚᱱᱫ ᱞᱮᱠᱷᱟᱱ ᱱᱟᱯᱟᱭᱚᱜᱼᱟ ᱥᱮ ᱵᱟᱝ, ᱥᱮ ᱱᱚᱝᱠᱟ ᱜᱮ ᱪᱟᱹᱞᱩ ᱦᱚᱪᱚᱱ, ᱡᱟᱦᱟᱱᱟᱜ ᱜᱮ ᱠᱚᱢᱮᱱᱴ ᱠᱟᱛᱮᱫ ᱱᱤᱦᱟᱹᱛᱤ ᱯᱮ ᱵᱟᱲᱟᱭ ᱦᱚᱪᱚᱧᱟ᱾ ᱢᱟ ᱮᱱᱠᱷᱟᱱ ᱢᱩᱪᱟᱹᱫ ᱨᱮ ᱜᱚᱰ ᱡᱚᱦᱟᱨ᱾